ᱡᱟᱦᱟᱸᱭ ᱠᱚ ᱢᱮᱱᱟ ᱡᱮ ᱱᱩᱭᱮᱢ ᱜᱚᱡ ᱠᱮᱫᱮᱭᱟ ᱛᱚ ᱟᱢ ᱦᱚᱸᱢ ᱜᱚᱡᱚᱜᱼᱟ᱾ अगर इसको आपने मारा तो आप भी मरोगे, इसको आपने कष्ट दिया तो आपको भी कष्ट होगा। ᱡᱚᱛᱚ ᱠᱷᱚᱱ ᱢᱟᱲᱟᱝ ᱨᱮ ᱟᱯᱮ ᱥᱟᱱᱟᱢ ᱠᱚ ᱱᱚᱣᱟ ᱥᱟᱱᱛᱟᱞᱤ ᱟᱲᱟᱝ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱟᱨ ᱱᱚᱣᱟ ᱥᱟᱱᱛᱟᱞᱤ ᱟᱲᱟᱝ ᱪᱮᱱᱮᱞ ᱥᱟᱶᱛᱮ ᱟᱯᱮ ᱟᱹᱰᱤ ᱡᱟᱹᱥᱛᱤ ᱢᱮᱱᱟᱜ ᱯᱮᱭᱟ, ᱟᱹᱰᱤ ᱫᱤᱱ ᱠᱷᱚᱱᱟᱜ ᱢᱮᱱᱟᱜ ᱯᱮᱭᱟ ᱟᱨ ᱜᱚᱲᱚ ᱯᱮ ᱮᱢ ᱠᱟᱫᱤᱧᱟ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱟᱜᱟᱢ ᱫᱤᱱ ᱨᱮᱦᱚᱸ ᱤᱧ ᱜᱚᱲᱚ ᱤᱢᱟᱹᱧ ᱯᱮ, ᱱᱚᱣᱟ ᱟᱯᱮ ᱴᱷᱮᱱᱤᱧ ᱟᱨᱫᱟᱥᱚᱜᱼᱟ᱾ ᱟᱨ ᱤᱧ ᱱᱚᱣᱟ ᱠᱟᱛᱷᱟᱧ ᱢᱮᱱᱟ ᱡᱮ ᱱᱚᱣᱟ ᱪᱮᱱᱮᱞ ᱫᱚ ᱮᱠᱮᱱ ᱤᱧ ᱥᱩᱢᱩᱝᱟᱜ ᱫᱚ ᱵᱟᱝ ᱠᱟᱱᱟ, ᱟᱯᱮ ᱠᱚᱣᱟᱜ ᱦᱚᱸ ᱠᱟᱱᱟ᱾ ᱟᱨ ᱟᱯᱮ ᱠᱚᱦᱚᱸ ᱠᱚᱢᱮᱱᱴ ᱛᱟᱞᱟᱛᱮ ᱤᱧ ᱥᱩᱡᱷᱟᱹᱣ ᱤᱢᱟᱹᱧ ᱛᱟᱵᱚᱱ ᱯᱮ, ᱪᱮᱫᱟᱜ ᱥᱮ ᱥᱚᱢᱟᱡᱽ ᱠᱟᱹᱢᱤ ᱫᱚ ᱢᱤᱫ ᱦᱚᱲ ᱛᱮᱫᱚ ᱵᱟᱵᱚᱱ ᱫᱟᱲᱮᱭᱟᱜᱼᱟ᱾ ᱡᱮᱛᱮ ᱦᱚᱲ ᱥᱚᱸᱜᱮ ᱛᱮᱵᱚᱱ ᱥᱮᱱᱚᱜᱼᱟ, ᱛᱚᱵᱮ ᱜᱮᱵᱚᱱ ᱫᱟᱲᱮᱭᱟᱜᱼᱟ᱾ ᱛᱚᱵᱮ ᱵᱚᱭᱦᱟ ᱠᱚ ᱥᱮ ᱜᱟᱛᱮ ᱠᱚ, ᱟᱹᱰᱤ ᱢᱟᱨᱟᱝ ᱫᱩᱠ ᱠᱷᱚᱵᱚᱨ ᱢᱟ ᱢᱮᱱᱟᱜ ᱛᱟᱵᱚᱱ ᱜᱮ, ᱡᱟᱦᱟᱸ ᱤᱧ ᱞᱟᱹᱭᱟᱫ ᱯᱮ ᱛᱟᱦᱮᱱᱟ ᱡᱮ ᱥᱟᱱᱛᱟᱞᱤ ᱯᱷᱤᱞᱢ ᱤᱱᱰᱟᱥᱴᱨᱤ ᱨᱮ ᱡᱟᱦᱟᱸ ᱱᱟᱣᱟ ᱜᱮ ᱢᱤᱫᱴᱮᱱ ᱮᱠᱴᱟᱨ ᱮ ᱦᱤᱡᱩᱜ ᱠᱟᱱ ᱛᱟᱦᱮᱱᱟ, ᱥᱮ ᱨᱟᱭᱴᱟᱨ ᱥᱮ ᱰᱟᱭᱨᱮᱠᱴᱚᱨ ᱮ ᱵᱚᱞᱚᱱ ᱠᱟᱱ ᱛᱟᱦᱮᱱᱟ, ᱥᱮ ᱵᱚᱞᱚ ᱟᱠᱟᱱ ᱛᱟᱦᱮᱱᱟ, ᱟᱨ ᱥᱟᱱᱛᱟᱞᱤ ᱯᱷᱤᱞᱢ ᱤᱱᱰᱟᱥᱴᱨᱤ ᱨᱮ ᱯᱟᱞᱮ ᱢᱤᱫᱴᱮᱱ ᱰᱟᱦᱟᱨ, ᱵᱮᱥ ᱰᱟᱦᱟᱨ ᱮ ᱮᱢᱟᱣᱟᱫ ᱠᱮᱭᱟ᱾ ᱟᱜᱟᱢ ᱫᱤᱱ ᱨᱮᱱ ᱟᱵᱚᱨᱮᱱ ᱮᱠᱴᱟᱨ ᱮᱠᱴᱨᱮᱥ ᱠᱚ ᱥᱮ ᱨᱟᱭᱴᱟᱨ ᱰᱟᱭᱨᱮᱠᱴᱚᱨ ᱠᱚ ᱢᱤᱫᱴᱮᱱ ᱦᱚᱨ ᱮ ᱩᱫᱩᱜ ᱟᱠᱚ ᱠᱮᱭᱟ, ᱩᱱᱤ ᱠᱚ ᱜᱩᱞᱤ ᱜᱚᱡ ᱠᱮᱫᱮᱭᱟ᱾ ᱩᱱᱤ ᱫᱚ ᱚᱠᱚᱭ ᱦᱚᱸ ᱵᱟᱝ, ᱩᱱᱤ ᱫᱚ ᱵᱤᱥᱱᱩᱫᱮᱣ ᱢᱩᱨᱢᱩ, ᱡᱟᱦᱟᱸᱭ ᱫᱚ ᱟᱞᱮ ᱥᱩᱨ ᱨᱮᱱᱮ ᱛᱟᱦᱮᱸ ᱠᱟᱱᱟ᱾ ᱛᱚᱵᱮ ᱨᱟᱹᱥᱠᱟᱹ ᱠᱷᱚᱵᱚᱨ ᱫᱚ ᱱᱚᱣᱟ ᱠᱟᱱᱟ ᱡᱮ ᱩᱱᱤ ᱡᱟᱦᱟᱸᱭ ᱠᱚ ᱜᱩᱞᱤ ᱜᱚᱡ ᱞᱮᱫᱮ, ᱩᱱᱠᱩ ᱫᱚ ᱯᱩᱞᱤᱥ ᱠᱚ ᱢᱮᱱᱮᱫ ᱞᱮᱠᱟ ᱯᱮ ᱦᱚᱲ ᱠᱚ ᱛᱟᱦᱮᱸ ᱠᱟᱱᱟ ᱟᱨ ᱚᱱᱟᱨᱮ ᱢᱤᱫᱴᱮᱱ ᱫᱚᱠᱚ ᱥᱟᱵ ᱟᱠᱟᱫᱮᱭᱟ᱾ ᱛᱚᱵᱮ ᱱᱚᱣᱟ ᱫᱚ ᱟᱹᱰᱤ ᱨᱟᱹᱥᱠᱟᱹ ᱠᱟᱛᱷᱟ ᱠᱟᱱᱟ ᱟᱨ ᱯᱩᱞᱤᱥ ᱦᱚᱸ ᱟᱹᱰᱤ ᱟᱹᱰᱤ ᱥᱟᱨᱦᱟᱣ ᱤᱧ ᱥᱮᱱ ᱠᱷᱚᱱ ᱡᱮ ᱩᱱᱠᱩ ᱥᱟᱵ ᱨᱮ ᱠᱚ ᱨᱤᱠᱤᱲ ᱢᱚᱱᱮ ᱛᱮᱠᱚ ᱪᱷᱩᱴᱟᱹᱣ ᱞᱮᱱᱟ ᱟᱨ ᱩᱱᱤ ᱠᱚ ᱥᱟᱵ ᱠᱮᱫᱮᱭᱟ᱾ ᱛᱚ ᱤᱧ ᱟᱥᱟᱜᱼᱟ ᱡᱮ ᱮᱠᱮᱱ ᱩᱱᱤ ᱫᱚ ᱵᱟᱝ, ᱩᱱᱤ ᱠᱷᱚᱱ ᱟᱨᱦᱚᱸ ᱛᱤᱱᱟᱹᱜ ᱢᱮᱱᱟᱜ ᱠᱚᱣᱟ, ᱡᱚᱛᱚ ᱜᱮᱠᱚ ᱥᱟᱵᱚᱜ ᱢᱟ᱾ ᱟᱨ ᱤᱧ ᱦᱚᱲ ᱠᱚ ᱠᱩᱞᱤ ᱠᱟᱛᱮᱧ ᱵᱩᱡᱷᱟᱹᱣ ᱠᱮᱜᱼᱟ ᱡᱮ ᱩᱱᱤ ᱜᱚᱡ ᱛᱟᱭᱚᱢ ᱨᱮ ᱥᱮ ᱫᱟᱱᱟᱝ ᱨᱮ ᱟᱨᱦᱚᱸ ᱦᱚᱲ ᱢᱮᱱᱟᱜ ᱠᱚᱣᱟ, ᱡᱟᱦᱟᱸᱭ ᱫᱚ ᱩᱱᱤ ᱠᱚ ᱜᱚᱡ ᱦᱚᱪᱚ ᱟᱠᱟᱫᱮᱭᱟ᱾ ᱮᱠᱮᱱ ᱡᱟᱦᱟᱸᱭ ᱜᱚᱡ ᱠᱚ ᱛᱟᱦᱮᱸ ᱠᱟᱱ ᱩᱱᱠᱩ ᱫᱚ ᱵᱟᱝ, ᱟᱨᱦᱚᱸ ᱮᱴᱟᱜ ᱠᱚᱦᱚᱸ ᱠᱚ ᱢᱮᱱᱟᱜ ᱠᱚᱣᱟ᱾ ᱛᱚᱵᱮ ᱤᱧ ᱟᱥᱚᱜᱼᱟ ᱡᱮ ᱯᱩᱞᱤᱥ ᱩᱱᱠᱩ ᱠᱚᱦᱚᱸ ᱠᱚ ᱥᱟᱵ ᱠᱚᱢᱟ᱾ ᱟᱨ ᱱᱤᱛᱟᱜ ᱵᱷᱤᱰᱤᱭᱳ ᱫᱚ ᱩᱱᱠᱩ ᱡᱟᱦᱟᱸᱭ ᱠᱚ ᱢᱮᱱᱮᱜᱼᱟ, ᱦᱚᱲ ᱠᱚ ᱡᱟᱦᱟᱸᱭ ᱠᱚ ᱢᱮᱱᱮᱜᱼᱟ ᱡᱮ ᱚᱠᱚᱭ ᱠᱚᱠᱚ ᱜᱚᱡ ᱦᱚᱪᱚ ᱫᱟᱲᱮ ᱠᱟᱫᱮᱭᱟ ᱩᱱᱠᱩᱣᱟᱜ ᱥᱚᱠ ᱨᱮ, ᱩᱱᱠᱩ ᱠᱚ ᱵᱟᱵᱚᱫ ᱛᱮᱜᱮ ᱵᱟᱨ ᱯᱮ ᱠᱟᱛᱷᱟ ᱵᱚᱱ ᱢᱮᱱᱟ, ᱩᱱᱠᱩ ᱜᱮ ᱠᱟᱛᱷᱟ ᱵᱚᱱ ᱢᱮᱛᱟ ᱠᱚᱣᱟ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱡᱟᱦᱟᱸ ᱦᱚᱲ ᱠᱚᱴᱷᱮᱱ ᱟᱸᱡᱚᱢᱚᱜ ᱠᱟᱱᱟ, ᱡᱟᱦᱟᱸ ᱠᱚ ᱞᱟᱹᱭᱮᱜᱼᱟ ᱡᱟᱦᱟᱸ ᱩᱱᱠᱩ ᱠᱚ ᱥᱚᱠᱮᱜᱼᱟ ᱡᱮ ᱚᱠᱚᱭ ᱠᱚᱠᱚ ᱜᱚᱡ ᱦᱚᱪᱚ ᱫᱟᱲᱮ ᱟᱠᱟᱫᱮᱭᱟ, ᱛᱚ ᱚᱱᱟᱨᱮ ᱯᱟᱹᱦᱤᱞ ᱫᱚᱠᱚ ᱞᱟᱹᱭᱮᱜᱼᱟ ᱡᱮ ᱡᱟᱦᱟᱸᱭ ᱠᱩᱲᱤ ᱦᱚᱲ ᱵᱟᱝᱠᱷᱟᱱ ᱵᱟᱹᱦᱩ ᱦᱚᱲ, ᱵᱟᱹᱦᱩ ᱠᱩᱲᱤ ᱜᱚᱡ ᱦᱚᱪᱚ ᱟᱠᱟᱫᱮᱭᱟ᱾ ᱟᱨ ᱪᱮᱫᱟᱜ ᱮ ᱜᱚᱡ ᱦᱚᱪᱚ ᱟᱠᱟᱫᱮᱭᱟ? ᱪᱮᱫᱟᱜ ᱥᱮ ᱩᱱᱤ ᱵᱟᱹᱦᱩ ᱠᱩᱲᱤ ᱥᱮ ᱠᱩᱲᱤ ᱦᱚᱲ ᱵᱤᱥᱱᱩ ᱥᱟᱞᱟᱜ ᱮ ᱨᱚᱲᱮᱫ ᱛᱟᱦᱮᱱᱟ, ᱟᱨ ᱛᱟᱭᱚᱢ ᱛᱮ ᱩᱱᱤ ᱫᱚ ᱮᱴᱟᱜ ᱦᱚᱲᱮ ᱥᱤᱵᱤᱞ ᱟᱫᱮᱭᱟ᱾ ᱛᱚ ᱮᱴᱟᱜ ᱦᱚᱲᱮ ᱥᱤᱵᱤᱞ ᱟᱫᱮ ᱠᱷᱟᱡ ᱚᱱᱟ ᱛᱟᱞᱟᱨᱮ ᱵᱤᱥᱱᱩᱭ ᱦᱤᱡᱩᱜ ᱠᱟᱱ ᱛᱟᱦᱮᱱᱟ᱾ ᱟᱨ ᱵᱤᱥᱱᱩᱭ ᱦᱤᱡᱩᱜ ᱠᱟᱱ ᱛᱟᱦᱮᱱ ᱠᱷᱟᱱ ᱩᱱᱠᱤᱱ ᱠᱤᱱ ᱢᱚᱱᱮ ᱠᱮᱜᱼᱟ, ᱩᱱᱤ ᱠᱩᱲᱤ ᱦᱚᱲ ᱥᱮ ᱵᱟᱹᱦᱩ ᱠᱩᱲᱤ ᱟᱨ ᱦᱟᱹᱱᱤ ᱡᱟᱦᱟᱸᱭ ᱠᱚᱲᱟ ᱠᱟᱱᱟᱭ, ᱩᱱᱠᱤᱱ ᱠᱤᱱ ᱢᱚᱱᱮ ᱠᱮᱜᱼᱟ ᱡᱮ ᱱᱩᱭ ᱫᱚ ᱟᱞᱟᱝᱟᱜ ᱰᱟᱦᱟᱨ ᱠᱷᱚᱡ ᱫᱚᱞᱟᱝ ᱥᱟᱺᱜᱤᱧ ᱜᱚᱫ ᱠᱟᱭᱟ᱾ ᱟᱨ ᱚᱱᱠᱟ ᱠᱟᱛᱮ ᱠᱤᱱ ᱜᱚᱡ ᱦᱚᱪᱚ ᱠᱮᱫᱮᱭᱟ᱾ ᱢᱮᱱᱠᱷᱟᱱ ᱱᱚᱣᱟ ᱠᱟᱛᱷᱟ ᱨᱮᱫᱚ ᱤᱧ ᱫᱚ ᱵᱟᱹᱧ ᱵᱤᱥᱣᱟᱹᱥᱚᱜ ᱠᱟᱱᱟ, ᱪᱮᱫᱟᱜ ᱥᱮ ᱵᱤᱥᱱᱩ ᱚᱱᱠᱟᱱ ᱠᱚᱲᱟ ᱜᱮ ᱵᱟᱭ ᱛᱟᱦᱮᱸ ᱠᱟᱱᱟ ᱡᱮ ᱦᱟᱹᱱᱤ ᱱᱟᱹᱭ ᱠᱩᱲᱤ ᱥᱟᱞᱟᱜ ᱥᱮ ᱵᱟᱹᱦᱩ ᱠᱩᱲᱤ ᱥᱟᱞᱟᱜ ᱮ ᱵᱟᱹᱲᱤᱡ ᱮ ᱠᱟᱹᱢᱤᱭᱟ᱾ ᱢᱮᱱᱠᱷᱟᱱ ᱡᱟᱦᱟᱸ ᱜᱮ ᱡᱩᱫᱤ ᱚᱱᱠᱟ ᱦᱩᱭ ᱞᱮᱱ ᱨᱮᱦᱚᱸ, ᱤᱧ ᱢᱮᱱᱟ ᱩᱱᱤ ᱠᱩᱲᱤ ᱜᱤᱫᱽᱨᱟᱹ ᱥᱮ ᱵᱟᱹᱦᱩ ᱠᱩᱲᱤ ᱱᱚᱣᱟ ᱠᱟᱛᱷᱟᱧ ᱢᱮᱛᱟᱭᱟ ᱡᱮ ᱟᱢ ᱡᱩᱫᱤ ᱵᱤᱥᱱᱩ ᱪᱷᱟᱰᱟ ᱠᱟᱛᱮ ᱡᱩᱫᱤ ᱮᱴᱟᱜ ᱠᱚᱲᱟ ᱴᱷᱮᱱ ᱟᱢ ᱥᱮᱱᱚᱜ ᱨᱮᱱᱟᱜ ᱢᱮᱱᱟᱜ ᱛᱟᱢᱟ, ᱛᱚᱵᱮ ᱥᱮᱱ ᱠᱚᱜ ᱟᱢ᱾ ᱛᱚᱵᱮ ᱱᱩᱭ ᱜᱚᱡ ᱨᱮᱱᱟᱜ ᱪᱮᱫ ᱫᱚᱨᱠᱟᱨ? ᱱᱩᱭ ᱟᱢᱮᱢ ᱢᱮᱱ ᱠᱮᱭᱟ ᱡᱮ ᱟᱢ ᱫᱚ ᱤᱧᱟᱹᱜ ᱡᱤᱱᱫᱮᱜᱤ ᱠᱷᱚᱱ ᱫᱚ ᱥᱟᱦᱟᱜ ᱢᱮ, ᱥᱮ ᱤᱧ ᱫᱚ ᱵᱟᱹᱧ ᱠᱩᱥᱤᱭᱟᱢ ᱠᱟᱱᱟ᱾ ᱱᱩᱭ ᱟᱡ ᱟᱡ ᱛᱮᱜᱮ ᱥᱟᱦᱟ ᱠᱚᱜᱼᱟᱭ᱾ ᱵᱟᱝᱠᱷᱟᱱ ᱫᱚ ᱟᱢ ᱱᱚᱣᱟᱢ ᱢᱮᱱ ᱠᱮᱭᱟ ᱡᱮ ᱤᱧᱟᱹᱜ ᱡᱤᱱᱫᱮᱜᱤ ᱠᱷᱚᱱ ᱡᱩᱫᱤ ᱵᱟᱢ ᱥᱟᱦᱟᱜᱼᱟ, ᱛᱚ ᱟᱹᱰᱤ ᱵᱟᱹᱲᱤᱡ ᱦᱩᱭᱩᱜᱼᱟ ᱟᱢ ᱞᱟᱹᱜᱤᱫ᱾ ᱱᱚᱣᱟᱢ ᱢᱮᱱ ᱠᱮᱭᱟ᱾ ᱩᱱᱤ ᱟᱡ ᱛᱮᱜᱮ ᱥᱟᱦᱟ ᱠᱚᱜᱼᱟ᱾ ᱟᱨ ᱟᱵᱮᱱ ᱫᱚᱵᱮᱱ ᱥᱮᱱ ᱡᱚᱝ ᱠᱮᱭᱟ ᱵᱮᱱ ᱥᱚᱸᱜᱮ ᱛᱮ, ᱡᱟᱦᱟᱸᱭ ᱥᱟᱞᱟᱜ ᱟᱢ ᱥᱮᱱ ᱨᱮᱱᱟᱜ ᱛᱟᱦᱮᱸ ᱠᱟᱱ ᱛᱟᱢᱟ, ᱩᱱᱤ ᱥᱟᱞᱟᱜ ᱮᱢ ᱥᱮᱱ ᱠᱚᱜᱼᱟ᱾ ᱢᱮᱱᱠᱷᱟᱱ ᱱᱩᱭ ᱫᱚ ᱪᱮᱫ ᱮᱢ ᱜᱚᱡ ᱠᱮᱫᱮᱭᱟ? ᱛᱚ ᱤᱧ ᱫᱚ ᱱᱚᱣᱟᱧ ᱢᱮᱛᱟᱢᱟ ᱡᱮ ᱟᱢ ᱱᱩᱭ ᱜᱚᱡ ᱠᱟᱛᱮ ᱡᱩᱫᱤ ᱱᱚᱣᱟ ᱠᱟᱱ ᱜᱮᱭᱟ, ᱱᱚᱣᱟ ᱜᱷᱚᱴᱱᱟ ᱡᱩᱫᱤ ᱥᱟᱹᱨᱤ ᱜᱮᱠᱚ ᱞᱟᱹᱭᱮᱜᱼᱟ ᱡᱮ ᱱᱚᱣᱟ ᱜᱮ ᱠᱟᱱᱟ, ᱡᱩᱫᱤ ᱢᱩᱪᱟᱹᱫ ᱨᱮ ᱱᱚᱣᱟ ᱜᱮ ᱥᱟᱹᱵᱤᱛ ᱮᱱᱟ, ᱛᱚ ᱤᱧ ᱢᱮᱱᱟ ᱡᱮ ᱱᱩᱭ ᱜᱚᱡ ᱠᱟᱛᱮ ᱟᱢ ᱫᱚ ᱥᱩᱠ ᱨᱮᱫᱚ ᱵᱟᱢ ᱛᱟᱦᱮᱱᱟ᱾ ᱪᱮᱫᱟᱜ ᱥᱮ ᱪᱟᱸᱫᱚ ᱵᱚᱸᱜᱟ ᱫᱚᱭ ᱧᱮᱞ ᱞᱮᱫ ᱜᱮᱭᱟ ᱡᱮ ᱟᱢ ᱪᱮᱫ ᱯᱟᱯᱮᱢ ᱠᱟᱹᱢᱤ ᱠᱮᱜᱼᱟ᱾ ᱟᱢ ᱡᱩᱫᱤ ᱱᱩᱭ ᱥᱟᱞᱟᱜ ᱥᱤᱵᱤᱞ ᱵᱟᱝ ᱛᱟᱦᱮᱸ ᱠᱟᱱ ᱛᱟᱢᱟ, ᱱᱩᱭ ᱥᱟᱞᱟᱜ ᱥᱤᱵᱤᱞ ᱪᱟᱵᱟᱭᱮᱱ ᱛᱟᱢᱟ, ᱮᱴᱟᱜ ᱠᱚᱲᱟ ᱥᱟᱞᱟᱜ ᱥᱤᱵᱤᱞ ᱦᱩᱭᱮᱱ ᱛᱟᱢᱟ, ᱛᱚ ᱩᱱᱤ ᱥᱟᱞᱟᱜ ᱮᱢ ᱪᱟᱞᱟᱣ ᱠᱚᱜ ᱠᱮᱭᱟ, ᱩᱱᱤ ᱥᱟᱞᱟᱜ ᱜᱷᱟᱨᱚᱸᱡᱽ ᱮᱢ ᱵᱟᱥᱟᱣ ᱠᱮᱭᱟᱢ, ᱡᱟᱦᱟᱱᱟᱜ ᱜᱮᱢ ᱪᱮᱠᱟ ᱠᱮᱭᱟ᱾ ᱢᱮᱱᱠᱷᱟᱱ ᱱᱩᱭ ᱫᱚ ᱪᱮᱫᱟᱜ ᱮᱢ ᱜᱚᱡ ᱠᱮᱫᱮᱭᱟ? ᱱᱩᱭ ᱞᱟᱦᱟ ᱥᱮᱱ ᱡᱤᱱᱫᱮᱜᱤ ᱨᱮ ᱟᱹᱰᱤ ᱜᱟᱱᱮ ᱠᱟᱹᱢᱤ ᱠᱮᱭᱟ, ᱟᱨ ᱱᱩᱭ ᱱᱚᱝᱠᱟᱢ ᱜᱚᱡ ᱜᱤᱰᱤ ᱠᱟᱫᱮᱭᱟ, ᱟᱞᱮ ᱥᱟᱢᱟᱝ ᱠᱷᱚᱱᱮᱢ ᱥᱟᱦᱟ ᱠᱟᱫᱮᱭᱟ᱾ ᱱᱚᱣᱟ ᱥᱚᱝᱥᱟᱨ ᱨᱮ ᱩᱱᱤᱭᱟᱜ ᱛᱤᱱᱟᱹᱜ ᱫᱤᱱ ᱞᱟᱭᱤᱯᱷ ᱛᱟᱦᱮᱸ ᱠᱟᱱ ᱛᱟᱭᱟ, ᱛᱤᱱᱟᱹᱜ ᱫᱤᱱ ᱵᱟᱧᱪᱟᱜ ᱨᱮᱱᱟᱜ ᱛᱟᱦᱮᱸ ᱠᱟᱱ ᱛᱟᱭᱟ, ᱚᱱᱟᱢ ᱪᱟᱵᱟ ᱜᱚᱫ ᱠᱟᱜ ᱛᱟᱭᱟ᱾ ᱩᱱᱤ ᱱᱚᱣᱟ ᱥᱚᱝᱥᱟᱨ ᱨᱮ ᱦᱮᱡ ᱠᱟᱛᱮ ᱟᱹᱰᱤᱜᱟᱱ ᱠᱩᱠᱢᱩᱭ ᱧᱮᱞ ᱞᱮᱜᱼᱟ, ᱟᱹᱰᱤᱜᱟᱱ ᱠᱟᱹᱢᱤᱭ ᱢᱮᱱ ᱞᱮᱜᱼᱟ, ᱢᱮᱱᱠᱷᱟᱱ ᱚᱱᱟ ᱠᱚ ᱠᱟᱹᱢᱤ ᱵᱟᱝ ᱦᱩᱭ ᱞᱮᱱ ᱛᱟᱭᱟ᱾ ᱟᱨ ᱟᱛᱨᱟ ᱨᱮᱜᱮ ᱩᱱᱤ ᱥᱮᱱ ᱮᱱᱟᱭ, ᱛᱚ ᱱᱚᱣᱟ ᱫᱚ ᱟᱢ ᱫᱚ ᱟᱹᱰᱤ ᱢᱟᱨᱟᱝ ᱯᱟᱯ ᱞᱟᱜᱟᱣ ᱟᱢᱟ᱾ ᱱᱤᱱᱟᱹᱜ ᱢᱟᱨᱟᱝ ᱯᱟᱯ ᱞᱟᱜᱟᱣ ᱟᱢᱟ ᱡᱮ ᱟᱢ ᱫᱚ ᱜᱚᱡ ᱠᱟᱛᱮ ᱦᱚᱸ ᱚᱱᱟ ᱯᱟᱯ ᱫᱚ ᱵᱟᱝ ᱪᱟᱵᱟᱜ ᱛᱟᱢᱟ᱾ ᱚᱱᱮ ᱡᱟᱦᱟᱸᱭ ᱠᱚ ᱢᱮᱱ ᱞᱮᱠᱟ, ᱟᱹᱰᱤ ᱵᱟᱹᱲᱤᱡ ᱠᱚ ᱢᱮᱱᱟ, ᱢᱮᱱᱠᱷᱟᱱ ᱤᱧ ᱫᱚ ᱚᱱᱠᱟ ᱫᱚ ᱵᱟᱹᱧ ᱢᱮᱱᱟ᱾ ᱚᱱᱮ ᱠᱚ ᱢᱮᱱ ᱞᱮᱠᱟ, ᱡᱟᱦᱟᱸᱭ ᱠᱚ ᱨᱟᱹᱜᱤ ᱛᱮᱠᱚ ᱢᱮᱱ ᱞᱮᱠᱟ, ᱟᱭᱳ ᱦᱚᱲ, ᱟᱢ ᱫᱚᱠᱚ ᱛᱤᱡᱩ ᱢᱮᱭᱟ, ᱟᱢ ᱫᱚ ᱨᱳᱜᱟ ᱠᱟᱛᱮᱢ ᱜᱚᱡᱚᱜᱼᱟ, ᱚᱱᱮ ᱚᱱᱠᱟ ᱠᱚ ᱢᱮᱱ ᱞᱮᱠᱟ᱾ ᱛᱚ ᱚᱱᱮ ᱚᱱᱠᱟ ᱟᱢ ᱫᱚ ᱟᱹᱰᱤ ᱢᱟᱨᱟᱝ ᱯᱟᱯ ᱞᱟᱜᱟᱣ ᱟᱢᱟ, ᱟᱢ ᱫᱚ ᱟᱹᱰᱤ ᱠᱚᱥᱴᱚᱢ ᱡᱚᱢᱟ᱾ ᱪᱮᱫᱟᱜ ᱥᱮ ᱱᱩᱭ ᱵᱷᱟᱹᱜᱤ ᱠᱚᱲᱟᱭ ᱛᱟᱦᱮᱸ ᱠᱟᱱᱟ᱾ ᱟᱨ ᱫᱚᱥᱟᱨ ᱡᱟᱦᱟᱸ ᱠᱚ ᱢᱮᱱᱮᱜᱼᱟ ᱡᱮ ᱵᱤᱥᱱᱩ ᱚᱠᱚᱭ ᱜᱚᱡ ᱟᱠᱟᱫᱮᱭᱟ, ᱚᱱᱟ ᱨᱮᱫᱚ ᱠᱚ ᱢᱮᱱᱮᱜᱼᱟ ᱡᱮ ᱟᱠᱚᱣᱟᱜ ᱠᱳᱢᱯᱟᱱᱤ ᱨᱮᱱ ᱜᱮ ᱵᱟᱠᱚ ᱥᱟᱦᱟᱣ ᱫᱟᱲᱮᱭᱟᱜ ᱠᱟᱱ ᱛᱟᱦᱮᱸᱜᱼᱟ ᱱᱩᱭᱟᱜ ᱞᱟᱦᱟ ᱥᱮᱱ ᱥᱮᱱᱚᱜ᱾ ᱢᱮᱱᱮᱫ ᱛᱟᱦᱮᱸ ᱠᱚ ᱱᱩᱭ ᱟᱹᱰᱤ ᱞᱟᱦᱟ ᱥᱮᱫ ᱮ ᱥᱮᱱᱚᱜ ᱠᱟᱱᱟ, ᱛᱚ ᱱᱩᱭ ᱵᱚᱱ ᱜᱚᱡ ᱞᱟᱭ ᱠᱷᱟᱱ ᱟᱵᱚᱣᱟᱜ ᱜᱮ ᱦᱩᱭᱩᱜᱼᱟ᱾ ᱛᱚ ᱤᱧ ᱦᱚᱸ ᱩᱱᱠᱩ ᱥᱩᱡᱷᱟᱣ ᱮᱢᱤᱧ ᱢᱮᱱᱟ, ᱵᱚᱭᱦᱟ, ᱱᱩᱭ ᱜᱚᱡ ᱠᱟᱛᱮ ᱫᱚ ᱟᱯᱮ ᱫᱚ ᱞᱟᱦᱟ ᱥᱮᱱ ᱫᱚ ᱵᱟᱯᱮ ᱥᱮᱱ ᱫᱟᱲᱮᱭᱟᱜᱼᱟ, ᱟᱯᱮ ᱫᱚ ᱟᱨᱜᱮ ᱛᱟᱭᱚᱢ ᱥᱮᱫ ᱯᱮ ᱥᱮᱱᱚᱜᱼᱟ᱾ ᱪᱮᱫᱟᱜ ᱥᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱟᱶᱛᱮ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱠᱚᱣᱟ, ᱪᱟᱦᱮ ᱡᱟᱦᱟᱸ ᱡᱟᱹᱛᱤ ᱫᱷᱚᱨᱚᱢ ᱨᱮᱱ ᱠᱟᱱ ᱜᱮᱭᱟ ᱠᱚ, ᱥᱟᱱᱟᱢ ᱜᱮ ᱱᱚᱰᱮ ᱠᱚ ᱠᱚᱭᱚᱜ ᱟᱠᱟᱫ ᱜᱮᱭᱟ ᱡᱮ ᱟᱯᱮ ᱪᱮᱫ ᱯᱮ ᱪᱤᱠᱟᱹ ᱟᱠᱟᱫᱼᱟ᱾ ᱩᱱᱤ ᱱᱚᱰᱮ ᱦᱮᱡ ᱠᱟᱛᱮ, ᱱᱚᱣᱟ ᱥᱚᱝᱥᱟᱨ ᱨᱮ ᱦᱮᱡ ᱠᱟᱛᱮ, ᱩᱱᱤ ᱟᱭᱟᱜ ᱠᱩᱨᱩᱢᱩᱴᱩ ᱛᱮ, ᱟᱭᱟᱜ ᱢᱮᱦᱱᱚᱛ ᱛᱮ ᱞᱟᱦᱟ ᱥᱮᱫ ᱮ ᱪᱟᱞᱟᱜ ᱠᱟᱱ ᱛᱟᱦᱮᱸᱫ, ᱟᱯᱮᱭᱟᱜ ᱢᱮᱦᱱᱚᱛ ᱛᱮᱫᱚ ᱵᱟᱭ ᱪᱟᱞᱟᱜ ᱠᱟᱱ ᱛᱟᱦᱮᱸᱫ᱾ ᱟᱨ ᱩᱱᱤ ᱯᱮ ᱜᱚᱡ ᱠᱮᱫᱮᱭᱟ, ᱛᱚ ᱱᱚᱣᱟ ᱫᱚ ᱟᱹᱰᱤ ᱢᱟᱨᱟᱝ ᱯᱟᱯ ᱯᱮ ᱠᱟᱹᱢᱤ ᱟᱠᱟᱫᱼᱟ᱾ ᱟᱯᱮ ᱫᱚ ᱢᱤᱫ ᱫᱤᱱ ᱦᱚᱸ ᱥᱩᱠ ᱛᱮ ᱵᱟᱯᱮ ᱛᱟᱦᱮᱸ ᱫᱟᱲᱮᱭᱟᱜᱼᱟ᱾ ᱟᱯᱮ ᱡᱟᱦᱟᱸ ᱯᱮ ᱟᱨᱡᱟᱣ ᱠᱟᱜᱼᱟ, ᱚᱱᱟ ᱦᱚᱸ ᱪᱟᱵᱟᱜ ᱛᱟᱯᱮᱭᱟ᱾ ᱟᱨ ᱟᱯᱮ ᱡᱩᱫᱤ ᱱᱩᱭ ᱩᱱᱟᱹᱜ ᱠᱚᱥᱴᱚ ᱯᱮ ᱮᱢᱟᱣᱟᱫᱮᱭᱟ, ᱛᱮ ᱟᱯᱮᱭᱟᱜ ᱦᱚᱸ ᱩᱱᱟᱹᱜ ᱜᱮ ᱠᱚᱥᱴᱚ ᱦᱩᱭᱩᱜᱼᱟ᱾ ᱟᱨ ᱱᱩᱭ ᱢᱟ ᱱᱚᱰᱮ ᱵᱷᱟᱹᱜᱤ ᱠᱟᱹᱢᱤ ᱞᱮᱫ ᱛᱮ ᱱᱩᱭ ᱠᱚᱥᱴᱚ ᱠᱟᱛᱮ ᱪᱟᱞᱟᱣᱮᱱ ᱨᱮᱦᱚᱸ ᱥᱚᱨᱚᱜᱽᱯᱩᱨᱤ ᱨᱮᱫᱚ ᱥᱩᱠ ᱮ ᱧᱟᱢᱟ, ᱢᱮᱱᱠᱷᱟᱱ ᱟᱯᱮ ᱫᱚ ᱱᱚᱰᱮ ᱠᱷᱚᱱ ᱠᱚᱥᱴᱚ ᱠᱟᱛᱮ ᱢᱟᱯᱮ ᱪᱟᱞᱟᱜ ᱜᱮ, ᱥᱚᱨᱚᱜᱽᱯᱩᱨᱤ ᱨᱮᱦᱚᱸ ᱥᱩᱠ ᱵᱟᱯᱮ ᱧᱟᱢᱟ, ᱚᱸᱰᱮ ᱠᱷᱚᱱ ᱦᱚᱸᱠᱚ ᱞᱟᱜᱟ ᱯᱮᱭᱟ᱾ ᱩᱱᱟᱹᱜ ᱢᱟᱨᱟᱝ ᱟᱯᱮᱭᱟᱜ ᱯᱟᱯ ᱦᱩᱭᱩᱜᱼᱟ᱾ ᱡᱟᱦᱟᱸᱭ ᱠᱟᱱ ᱜᱮᱯᱮ, ᱪᱟᱦᱮ ᱦᱚᱲ ᱠᱟᱱ ᱯᱮ, ᱪᱟᱦᱮ ᱫᱤᱠᱩ ᱠᱟᱱ ᱯᱮ, ᱢᱮᱱᱠᱷᱟᱱ ᱟᱯᱮ ᱫᱚ ᱟᱯᱨᱟᱫᱷᱤ ᱠᱟᱱᱟ ᱯᱮ, ᱟᱯᱮ ᱫᱚ ᱵᱟᱹᱲᱤᱡ ᱦᱚᱲ ᱠᱟᱱᱟ ᱯᱮ᱾ ᱩᱱᱟᱹᱜ ᱵᱮᱥ ᱠᱚᱲᱟ ᱟᱯᱮ ᱯᱮ ᱜᱚᱡ ᱠᱮᱫᱮᱭᱟ᱾ ᱟᱨ ᱤᱧ ᱢᱟᱧ ᱢᱮᱱ, ᱡᱩᱫᱤ ᱱᱩᱭᱮ ᱛᱟᱦᱮᱱ ᱠᱷᱟᱡ ᱟᱨ ᱱᱩᱭᱮ ᱠᱟᱹᱢᱤ ᱠᱷᱟᱱ, ᱟᱯᱮᱭᱟᱜ ᱠᱳᱢᱯᱟᱱᱤ ᱟᱨᱜᱮ ᱥᱮᱬᱟ ᱥᱮᱫ ᱪᱟᱞᱟᱣ ᱠᱚᱜᱼᱟ, ᱟᱹᱰᱤ ᱱᱟᱯᱟᱭ ᱥᱮᱫ ᱪᱟᱞᱟᱣ ᱠᱚᱜᱼᱟ᱾ ᱟᱨ ᱟᱨᱦᱚᱸ ᱟᱯᱮ ᱡᱟᱹᱥᱛᱤ ᱯᱮ ᱜᱨᱳ ᱠᱮᱭᱟ ᱥᱮ ᱡᱟᱹᱥᱛᱤ ᱴᱟᱠᱟ ᱯᱮ ᱟᱨᱡᱟᱣ ᱠᱮᱭᱟ᱾ ᱟᱨ ᱮᱠᱮᱱ ᱱᱩᱭ ᱢᱚᱛᱚᱣᱟᱜ ᱫᱚ ᱵᱟᱝ ᱦᱩᱭ ᱠᱚᱜᱼᱟ, ᱟᱯᱮ ᱴᱷᱮᱱ ᱦᱚᱸ ᱦᱟᱹᱴᱤᱧ ᱠᱚᱜᱼᱟ᱾ ᱪᱮᱫᱟᱜ ᱥᱮ ᱠᱳᱢᱯᱟᱱᱤ ᱡᱟᱦᱟᱸ ᱛᱤᱱᱟᱹᱜ ᱜᱮ ᱜᱨᱳ ᱠᱮᱫᱟ ᱯᱮ, ᱟᱯᱮᱭᱟᱜ ᱠᱟᱢᱟᱣ ᱦᱚᱸ ᱩᱱᱟᱹᱜ ᱜᱮ ᱵᱮᱥᱤ ᱠᱚᱜᱼᱟ᱾ ᱚᱱᱟᱛᱮ ᱱᱩᱭ ᱜᱚᱡ ᱠᱟᱛᱮ ᱫᱚ ᱟᱯᱮ ᱫᱚ ᱱᱟᱥᱮ ᱦᱚᱸ ᱯᱨᱚᱯᱷᱤᱴ ᱵᱟᱯᱮ ᱧᱟᱢᱟ᱾ ᱚᱱᱮ ᱠᱚ ᱢᱮᱱ ᱞᱮᱠᱟ, ᱡᱟᱦᱟᱸᱭ ᱠᱚ ᱢᱮᱱᱟ ᱡᱮ ᱱᱩᱭᱮᱢ ᱜᱚᱡ ᱠᱮᱫᱮᱭᱟ ᱛᱚ ᱟᱢ ᱦᱚᱸᱢ ᱜᱚᱡᱚᱜᱼᱟ᱾ अगर इसको आपने मारा तो आप भी मरोगे, इसको आपने कष्ट दिया तो आपको भी कष्ट होगा। क्योंकि भगवान वहां से देख रहे हैं। भले मनुष्य आपको छोड़ देंगे सबूत के बिना, लेकिन भगवान आपको कभी नहीं छोड़ेंगे और वे आपको तड़पा तड़पा करके मारेंगे। आपने ये अच्छा नहीं किया। यदि आपने रियली में, सच में इस घटनाक्रम को अंजाम दिया। ᱟᱨ ᱛᱮᱥᱟᱨᱟᱜ ᱠᱟᱛᱷᱟ ᱱᱚᱣᱟ ᱠᱚ ᱢᱮᱱᱮᱫ ᱛᱟᱵᱚᱱᱟ, ᱛᱮᱥᱟᱨᱟᱜ ᱫᱚᱠᱚ ᱢᱮᱱᱮᱫ ᱛᱟᱵᱚᱱᱟ ᱡᱮ ᱩᱱᱤ ᱫᱚ ᱰᱟᱦᱟᱨ ᱛᱮ ᱯᱟᱨᱚᱢᱚᱜ ᱠᱟᱱ ᱛᱟᱦᱮᱸᱫ ᱟᱨ ᱩᱱᱠᱩ ᱡᱟᱦᱟᱸᱭ ᱜᱩᱱᱰᱟ ᱠᱟᱱᱟ ᱠᱚ ᱥᱮ ᱵᱟᱹᱲᱤᱡ ᱦᱚᱲ ᱠᱟᱱᱟ ᱠᱚ, ᱡᱟᱦᱟᱸᱭ ᱦᱚᱲ ᱠᱚ ᱨᱮᱡ ᱠᱚ ᱛᱟᱦᱮᱱᱟ, ᱴᱟᱠᱟ ᱠᱟᱹᱣᱰᱤ ᱠᱚ, ᱜᱟᱹᱰᱤ ᱠᱚ, ᱩᱱᱠᱩ ᱠᱚ ᱨᱮᱡ ᱠᱚ ᱢᱚᱱᱮ ᱞᱮᱜᱼᱟ, ᱩᱱᱠᱩ ᱠᱚ ᱮᱥᱮᱫ ᱠᱮᱫᱮᱭᱟ, ᱢᱮᱱᱠᱷᱟᱱ ᱩᱱᱤ ᱵᱟᱭ ᱮᱢᱚᱜ ᱠᱟᱱ ᱛᱟᱦᱮᱱᱟ᱾ ᱩᱱ ᱜᱷᱟᱹᱲᱤᱡ ᱩᱱᱤ ᱠᱚ ᱜᱩᱞᱤ ᱠᱮᱫᱮᱭᱟ᱾ ᱛᱚ ᱩᱱᱠᱩ ᱦᱚᱸᱧ ᱢᱮᱛᱟ ᱠᱚᱣᱟ ᱡᱮ ᱟᱯᱮ ᱡᱟᱦᱟᱸᱭ ᱠᱟᱱ ᱜᱮᱯᱮ, ᱪᱟᱦᱮ ᱦᱚᱲ ᱠᱟᱱ ᱯᱮ, ᱪᱟᱦᱮ ᱫᱤᱠᱩ ᱠᱟᱱ ᱯᱮ, जो भी हैं आप लोग, चाहे आदिवासी हैं, चाहे दिकू हैं, दिकू मतलब दूसरे जाति के लोग हैं, आपको सुख मिलने वाला नहीं है। आपने आज छिनतई की है और उसे 50,000, 60,000 आपने लूटा है, लेकिन वो लूट का पैसा आपका एक दिन भी टिकने वाला नहीं है। आप सुख से रह नहीं पाओगे। आपको भगवान वहां से देख रहे हैं, आपको सजा जरूर देंगे। भले हम मनुष्य आपको न पकड़ पाएं किसी कारणवश, लेकिन भगवान आपको पहले से ही पकड़ा हुआ है। जिस दिन आपने कांड किया, उसी दिन भगवान ने आपको पकड़ लिया है और वो देर बसेर आपको सजा जरूर देंगे और ऐसी सजा देंगे, आपने कभी कल्पना भी नहीं किया है। आप यहां भी तड़पोगे, ऊपर जाकर के भी तड़पोगे, क्योंकि आपने बहुत बड़ा पाप किया है, आपको बख्शा नहीं जाएगा। ᱛᱚ ᱵᱚᱭᱦᱟ ᱠᱚ, ᱱᱚᱜᱼᱚ ᱱᱤᱭᱟᱹ ᱜᱮ ᱠᱟᱛᱷᱟ ᱛᱟᱦᱮᱸ ᱠᱟᱱᱟ, ᱩᱱᱠᱩ ᱞᱟᱹᱜᱤᱫ ᱥᱩᱡᱷᱟᱹᱣ ᱮᱢ ᱨᱮᱱᱟᱜ ᱛᱟᱦᱮᱸ ᱠᱟᱱᱟ ᱥᱮ ᱩᱱᱠᱩ ᱠᱟᱛᱷᱟ ᱢᱮᱱ ᱨᱮᱱᱟᱜ ᱛᱟᱦᱮᱸ ᱠᱟᱱᱟ ᱡᱮ ᱡᱟᱦᱟᱸ ᱟᱯᱮ ᱯᱮ ᱠᱟᱹᱢᱤ ᱠᱟᱜᱼᱟ, ᱟᱹᱰᱤ ᱵᱟᱹᱲᱤᱡ ᱯᱮ ᱠᱟᱹᱢᱤ ᱠᱟᱜᱼᱟ᱾ ᱪᱮᱫᱟᱜ ᱥᱮ ᱵᱤᱥᱱᱩ ᱵᱚᱭᱦᱟ ᱫᱚ ᱟᱹᱰᱤ ᱱᱟᱯᱟᱭ ᱛᱟᱦᱮᱸ ᱠᱟᱱᱟ, ᱩᱱᱤᱭᱟᱜ ᱵᱮᱵᱚᱦᱟᱨ ᱱᱟᱯᱟᱭ ᱜᱮ ᱛᱟᱦᱮᱸ ᱠᱟᱱᱟ, ᱥᱟᱱᱟᱢᱟᱜ ᱱᱟᱯᱟᱭ ᱜᱮ ᱛᱟᱦᱮᱸ ᱠᱟᱱᱟ᱾ आप शायद सोचते होंगे कि हमने विष्णु को तड़पा तड़पा के मारा, इसलिए मारा क्योंकि वह हमें नहीं देने वाला था, नहीं दे रहा था। और वो हमसे झगड़ा लग रहा था, इसीलिए हमने गोली मार दी। लेकिन विष्णु तो बस यहीं पर तड़पा, जब तक उसका जान नहीं गया तब तक वो तड़पा, लेकिन ऊपर जाकर के वो कभी नहीं तड़पेगा। और वहां पर भगवान उन्हें स्वीकार कर लेंगे और उन्हें वहां सुख से रखेंगे। लेकिन आप लोगों को जहां भी तड़पाएंगे भगवान, और ऊपर जाकर के भी तड़पाएंगे, यहां भी आपको जलाएंगे और ऊपर जाकर के भी जलाएंगे। इसीलिए आप ये मत सोचो कि हम गलत काम करेंगे, क्योंकि भले ही आदमी आपको कोई न देखा हो, भले ही अंधेरी रात हो, भले ही कोई बच्चे आपको कोई न देखा हो, लेकिन भगवान तो सब जगह और सभी को देखते हैं। ᱟᱨ ᱯᱩᱱᱟᱜ ᱠᱟᱛᱷᱟ ᱫᱚ ᱱᱚᱣᱟ ᱠᱚ ᱢᱮᱱᱮᱜᱼᱟ ᱡᱮ ᱱᱚᱝᱠᱟ ᱦᱚᱸ ᱦᱩᱭ ᱫᱟᱲᱮᱭᱟᱜᱼᱟ ᱡᱮ ᱟᱹᱰᱤᱜᱟᱱ ᱦᱚᱲᱟᱜ ᱯᱩᱭᱥᱟᱹᱭ ᱦᱟᱛᱟᱣ ᱟᱠᱟᱫ ᱛᱟᱦᱮᱱᱟ ᱟᱨ ᱚᱱᱟ ᱠᱷᱟᱹᱛᱤᱨ ᱛᱮ ᱩᱱᱤ ᱠᱚ ᱜᱚᱡ ᱠᱮᱫᱮᱭᱟ᱾ ᱢᱮᱱᱠᱷᱟᱱ ᱵᱚᱭᱦᱟ ᱠᱚ, ᱤᱧ ᱡᱟᱦᱟᱸ ᱛᱤᱱᱟᱹᱜ ᱤᱧ ᱛᱚᱡᱽᱵᱤᱡᱽ ᱠᱮᱜᱼᱟ ᱥᱮᱧ ᱠᱩᱞᱤ ᱠᱮᱫ ᱠᱚᱣᱟ, ᱚᱱᱟᱛᱮ ᱱᱚᱣᱟᱧ ᱵᱩᱡᱷᱟᱹᱣ ᱠᱮᱜᱼᱟ ᱡᱮ ᱩᱱᱤ ᱫᱚ ᱚᱱᱠᱟᱱ ᱠᱳᱢᱯᱟᱱᱤ ᱨᱮᱫᱚ ᱵᱟᱭ ᱠᱟᱹᱢᱤ ᱠᱟᱱ ᱛᱟᱦᱮᱱᱟ ᱡᱟᱦᱟᱸ ᱫᱚ ᱯᱚᱭᱥᱟ ᱞᱩᱴᱟᱹᱣ ᱣᱟᱞᱟ ᱠᱳᱢᱯᱟᱱᱤ, ᱡᱮ ᱱᱤᱱᱟᱹᱜ ᱯᱚᱭᱥᱟ ᱡᱚᱢᱟᱭ ᱢᱮ, ᱱᱤᱱᱟᱹᱜ ᱫᱤᱱ ᱨᱮ ᱟᱢᱟᱜ ᱰᱚᱵᱚᱞᱚᱜᱼᱟ, ᱚᱱᱠᱟᱱᱟᱜ ᱫᱚ ᱵᱟᱝ᱾ ᱵᱤᱪᱠᱚᱢ ᱚᱱᱠᱟᱱᱟᱜ ᱠᱳᱢᱯᱟᱱᱤ ᱡᱟᱦᱟᱸ ᱫᱚ ᱟᱢᱮ ᱡᱚᱭᱮᱱᱮᱫ ᱢᱮᱭᱟ ᱟᱨ ᱢᱮᱛᱟᱢ ᱠᱟᱱᱟ ᱡᱮ ᱟᱢ ᱦᱚᱸ ᱱᱤᱱᱟᱹᱜ ᱡᱚᱭᱮᱱ ᱦᱩᱭᱩᱜ ᱛᱟᱢᱟ ᱦᱚᱲ, ᱟᱢ ᱱᱤᱱᱟᱹᱜ ᱦᱚᱲᱮᱢ ᱡᱚᱭᱮᱱ ᱠᱚᱣᱟ ᱛᱚ ᱛᱤᱱᱟᱹᱜ ᱠᱟᱢᱟᱣ ᱦᱩᱭᱩᱜ ᱛᱟᱢᱟ᱾ ᱟᱨ ᱟᱢ ᱫᱚ ᱡᱚᱵᱚᱨᱡᱚᱥᱛᱤ ᱫᱚ ᱵᱟᱭ ᱢᱮᱛᱟᱢ ᱠᱟᱱᱟ ᱡᱮ ᱡᱚᱭᱮᱱ ᱢᱮᱜᱮ᱾ ᱪᱮᱫᱟᱜ ᱥᱮ ᱤᱧ ᱴᱷᱮᱱ ᱦᱚᱸ ᱟᱹᱰᱤ ᱟᱭᱢᱟ ᱠᱚ ᱦᱮᱡ ᱵᱟᱲᱟᱣ ᱠᱟᱱᱟ, ᱢᱮᱱᱠᱷᱟᱱ ᱤᱧ ᱫᱚ ᱵᱟᱹᱧ ᱡᱚᱭᱮᱱ ᱟᱠᱟᱫᱼᱟ᱾ ᱪᱮᱫᱟᱜ ᱥᱮ ᱤᱧ ᱢᱮᱱᱮᱫᱼᱟ ᱡᱮ ᱤᱧ ᱫᱚ ᱦᱚᱲ ᱵᱟᱹᱧ ᱧᱟᱢ ᱫᱟᱲᱮᱭᱟᱠᱚᱣᱟ᱾ ᱟᱨ ᱢᱟᱛᱨᱚ 2000 ᱴᱟᱠᱟ ᱜᱮ ᱞᱟᱜᱟᱜ ᱠᱟᱱ ᱛᱟᱦᱮᱱᱟ᱾ ᱛᱚ 2000 ᱴᱟᱠᱟ ᱞᱟᱜᱟᱜ ᱠᱟᱱ ᱛᱟᱦᱮᱸᱫ, 2000 ᱴᱟᱠᱟ ᱮᱢ ᱠᱟᱛᱮ ᱡᱩᱫᱤ ᱡᱟᱦᱟᱸᱭ ᱦᱚᱲ ᱚᱱᱟᱨᱮ ᱡᱚᱭᱮᱱ ᱠᱟᱜᱼᱟ ᱟᱨ ᱡᱩᱫᱤ ᱛᱟᱭᱚᱢ ᱛᱮ ᱵᱟᱭ ᱠᱟᱹᱢᱤ ᱫᱟᱲᱮᱭᱟᱜᱼᱟ ᱟᱨ ᱩᱱᱤ ᱡᱩᱫᱤ ᱢᱮᱱᱟ ᱮᱲᱮ ᱠᱤᱫᱤᱧᱟᱭ, ᱛᱚᱵᱮ ᱚᱱᱟ ᱫᱚ ᱟᱭᱟᱜ ᱵᱷᱩᱞ ᱠᱟᱱᱟ᱾ ᱚᱱᱟ ᱫᱚ ᱵᱤᱥᱱᱩᱣᱟᱜ ᱵᱷᱩᱞ ᱥᱮ ᱩᱱᱠᱩ ᱮᱡᱮᱱᱴ ᱠᱚᱣᱟᱜ ᱵᱷᱩᱞ ᱫᱚ ᱵᱟᱝ ᱠᱟᱱᱟ᱾ ᱟᱨ ᱦᱮᱸ, ᱡᱩᱫᱤ 2000 ᱴᱟᱠᱟ ᱪᱟᱞᱟᱣ ᱦᱚᱸ ᱪᱟᱞᱟᱣᱮᱱ ᱛᱟᱢᱟ, ᱛᱚ 2000 ᱴᱟᱠᱟ ᱞᱟᱹᱜᱤᱫ ᱩᱱᱤᱢ ᱜᱚᱡᱮᱭᱟ? 2000 ᱴᱟᱠᱟ ᱞᱟᱹᱜᱤᱫ ᱡᱩᱫᱤ ᱩᱱᱤᱢ ᱜᱚᱡᱮᱭᱟ, ᱛᱚ ᱩᱱᱟᱹᱜ ᱩᱱᱟᱹᱜ ᱟᱵᱚ ᱥᱚᱢᱟᱡᱽ ᱨᱮ, ᱩᱱᱟᱹᱜ ᱩᱱᱟᱹᱜ ᱟᱵᱚ ᱥᱚᱢᱟᱡᱽ ᱨᱮ ᱵᱟᱹᱲᱤᱡ ᱠᱚ ᱠᱟᱹᱢᱤ ᱠᱮᱜᱼᱟ, ᱩᱱᱠᱩ ᱫᱚ ᱚᱠᱚᱨᱮᱢ ᱜᱚᱡ ᱫᱟᱲᱮᱭᱟᱜ ᱠᱚᱣᱟ? ᱛᱚ ᱱᱚᱜᱼᱚ ᱱᱤᱭᱟᱹ ᱠᱚᱜᱮ ᱠᱟᱛᱷᱟ ᱛᱟᱦᱮᱸ ᱠᱟᱱᱟ ᱡᱮ ᱡᱟᱦᱟᱸ ᱦᱚᱲ ᱠᱚ ᱢᱮᱱᱮᱜᱼᱟ ᱚᱠᱚᱭ ᱠᱚ ᱜᱚᱡ ᱫᱟᱲᱮ ᱟᱠᱟᱫᱮᱭᱟ, ᱥᱮ ᱡᱟᱦᱟᱸᱭ ᱠᱚ ᱢᱮᱱ ᱠᱮᱜᱼᱟ ᱦᱚᱲ, ᱚᱱᱟᱨᱮ ᱚᱠᱚᱭᱴᱟᱜ ᱠᱟᱱᱟ ᱠᱚ ᱚᱱᱟ ᱫᱚ ᱱᱤᱛ ᱦᱚᱸ ᱤᱧ ᱦᱚᱸ ᱵᱟᱹᱧ ᱢᱮᱱ ᱫᱟᱲᱮᱭᱟᱜ ᱠᱟᱱᱟ᱾ ᱢᱮᱱᱠᱷᱟᱱ ᱚᱱᱮ ᱯᱮ ᱨᱚᱠᱚᱢ ᱠᱚ ᱞᱟᱹᱭ ᱠᱮᱜᱼᱟ, ᱯᱮ ᱨᱚᱠᱚᱢ, ᱯᱮᱱᱮ ᱨᱚᱠᱚᱢ ᱦᱚᱲ ᱤᱧ ᱩᱱᱠᱩ ᱥᱩᱡᱷᱟᱣ ᱤᱧ ᱮᱢᱟᱜ ᱠᱚᱣᱟ, ᱥᱮ ᱩᱱᱠᱩ ᱢᱤᱫ ᱵᱟᱨ ᱠᱟᱛᱷᱟᱧ ᱞᱟᱹᱭᱟᱫ ᱠᱚᱣᱟ, ᱥᱮᱧ ᱢᱮᱛᱟᱜ ᱠᱚᱣᱟ᱾ ᱟᱨ ᱱᱚᱣᱟ ᱜᱮ ᱛᱮᱦᱮᱧᱟᱜ ᱵᱷᱤᱰᱤᱭᱳ ᱨᱮᱱᱟᱜ ᱴᱚᱯᱤᱠ ᱫᱚ ᱛᱟᱦᱮᱸ ᱠᱟᱱᱟ, ᱥᱮ ᱵᱷᱤᱰᱤᱭᱳ ᱨᱮᱱᱟᱜ ᱜᱟᱞᱢᱟᱨᱟᱣ ᱨᱮᱱᱟᱜ ᱫᱚ ᱛᱟᱦᱮᱸ ᱠᱟᱱᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾